ᱫᱚᱨᱠᱟᱨᱚᱜ ᱠᱟᱱᱟ᱾ ᱡᱚᱛᱚ ᱠᱚ ᱠᱮᱢᱮᱨᱟ ᱤᱫᱤ ᱠᱚᱣᱟ, ᱟᱞᱮ ᱦᱚᱸᱞᱮ ᱠᱮᱢᱮᱨᱟ ᱠᱚᱣᱟ᱾ ᱱᱚᱝᱠᱟ ᱜᱮ᱾ ᱳᱦᱳ ᱨᱮ, ᱡᱚᱦᱟᱨ ᱜᱮ, ᱡᱚᱦᱟᱨ ᱜᱮ᱾ ᱵᱷᱤᱲᱚ, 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 ᱵᱷᱤᱲᱚ᱾ ᱢᱩᱪᱟᱹᱫ ᱟᱹᱣᱨᱤ ᱢᱩᱪᱟᱹᱫᱚᱜ ᱜᱮᱭᱟ᱾ ᱚᱠᱟᱨᱮ? ᱚᱱᱛᱮ ᱠᱚ ᱴᱷᱮᱞᱟᱣ ᱠᱟᱱᱟ ᱪᱮ ᱦᱚᱲ? ᱴᱷᱤᱠ ᱜᱮᱭᱟ, ᱴᱷᱤᱠ ᱜᱮᱭᱟ᱾ ᱟᱨ ᱟᱹᱰᱤ ᱡᱤᱞᱤᱧ ᱢᱮᱱᱟᱜᱼᱟ, ᱚᱠᱟ ᱥᱮᱫ ᱦᱟᱱᱛᱮ ᱟᱹᱰᱤ ᱡᱤᱞᱤᱧᱟ᱾ ᱱᱚᱰᱮ ᱫᱚ ᱟᱹᱰᱤᱜᱟᱱ ᱯᱟᱨᱴ ᱴᱩ ᱯᱟᱨᱴ ᱛᱷᱨᱤ ᱢᱤᱫ ᱫᱤᱱ ᱨᱮ ᱟᱯᱞᱳᱰ ᱠᱟᱜᱼᱟ ᱱᱟᱦᱟᱜ, ᱢᱤᱫ ᱫᱤᱱ ᱨᱤᱧ ᱟᱯᱞᱳᱰᱟ᱾ ᱢᱤᱫ ᱫᱤᱱ ᱨᱤᱧ ᱟᱯᱞᱳᱰ ᱠᱟᱜ ᱠᱚᱣᱟ ᱱᱩᱠᱩ ᱫᱚ ᱱᱟᱦᱟᱜ᱾ ᱢᱮᱥᱟ ᱰᱮᱢ ᱱᱤᱛᱚᱜ ᱤᱧ ᱟᱯᱞᱳᱰᱟ ᱢᱤᱫᱴᱟᱝ, ᱜᱟᱯᱟ ᱥᱮᱛᱟᱜ ᱢᱤᱫᱴᱟᱝ᱾ ᱜᱟᱯᱟ ᱥᱮᱛᱟᱜ ᱢᱤᱫᱴᱟᱝ, ᱛᱟᱨᱟᱥᱤᱧ ᱢᱤᱫᱴᱟᱝ, ᱚᱱᱠᱟ ᱟᱯᱞᱳᱰ ᱯᱟᱲᱟᱜᱼᱟ᱾ ᱥᱩᱞᱟᱹᱭ ᱯᱟᱴ, ᱞᱮᱥᱟ ᱰᱮᱢ ᱠᱚ ᱢᱮᱱᱟ᱾ ᱥᱩᱞᱟᱹᱭ ᱯᱟᱴ ᱫᱚ ᱵᱟᱝᱟ, ᱞᱮᱥᱟ ᱰᱮᱢ ᱠᱟᱱᱟ, ᱞᱮᱥᱟ ᱰᱮᱢ᱾ ᱠᱚᱵᱷᱚᱨ ᱯᱟᱲᱟᱜ ᱪᱮ ᱵᱷᱤᱰᱤᱭᱳ᱾ ᱟᱨ ᱵᱷᱤᱰᱤᱭᱳ ᱵᱟᱝ ᱵᱮᱱᱟᱣᱟ, ᱚᱱᱟ ᱦᱚᱸ ᱠᱷᱟᱨᱟᱯ ᱜᱮᱭᱟ᱾ ᱠᱷᱟᱨᱟᱯ ᱪᱮᱫ, ᱦᱮᱡ ᱟᱠᱟᱱᱟ ᱢᱟᱱᱮ ᱵᱷᱤᱰᱤᱭᱳ ᱵᱮᱱᱟᱣ ᱠᱟᱜ ᱢᱮ, ᱡᱟᱦᱟᱱᱟᱜ ᱫᱚ ᱡᱟᱦᱟᱸ ᱞᱮᱠᱟ᱾ ᱡᱚᱛᱚ ᱠᱩᱲᱤ ᱠᱚ ᱮᱱᱮᱡ ᱠᱚ ᱧᱮᱞ ᱠᱚᱯᱮ᱾ ᱦᱟᱱᱛᱮ ᱪᱮᱛᱟᱱ ᱚᱱᱛᱮ ᱦᱚᱸ ᱢᱮᱱᱟᱜ ᱠᱚᱣᱟ ᱟᱹᱰᱤ ᱡᱤᱞᱤᱧ᱾ ᱵᱚᱞ ᱮᱱᱮᱡ ᱚᱱᱛᱮ ᱨᱮ ᱦᱩᱭᱩᱜ ᱠᱟᱱᱟ ᱪᱮ ᱪᱮᱫ ᱞᱮᱠᱟ? ᱵᱚᱞ ᱮᱱᱮᱡ ᱦᱚᱸ ᱱᱟᱦᱟᱜ ᱵᱚᱱ ᱠᱮᱢᱮᱨᱟᱭᱟ᱾ ᱟᱹᱰᱤ ᱜᱟᱱ ᱢᱮᱱᱟᱜᱼᱟ, ᱢᱚᱛᱞᱚᱵ ᱪᱮᱫ ᱞᱮᱠᱟᱧ ᱢᱮᱱᱟ, ᱟᱹᱰᱤ ᱡᱤᱞᱤᱧ ᱦᱩᱭᱱᱟ, 25 ᱢᱤᱱᱤᱴ ᱜᱟᱱ ᱦᱩᱭᱱᱟ, ᱵᱩᱡᱷᱟᱹᱣ ᱪᱮ? ᱛᱟᱦᱞᱮ ᱵᱤ ᱵᱟᱭ ᱪᱟᱵᱟ ᱟᱠᱟᱱᱟ᱾ ᱪᱤᱠᱟᱹᱛᱮ ᱪᱮ? ᱵᱷᱤᱲ ᱦᱚᱸ ᱚᱱᱠᱟᱱ ᱜᱮᱭᱟ ᱪᱮ? ᱵᱷᱤᱲ ᱚᱱᱠᱟᱱ ᱜᱮᱭᱟ, ᱯᱷᱨᱤ ᱨᱟᱥᱛᱟ ᱵᱟᱝ ᱠᱟᱱᱟ, ᱡᱤᱞᱤᱧ ᱦᱚᱸ ᱡᱤᱞᱤᱧ ᱜᱮᱭᱟ᱾ ᱠᱷᱟᱱ ᱫᱚ ᱡᱤᱞᱤᱧ ᱜᱮ ᱵᱷᱤᱰᱤᱭᱳ ᱦᱚᱸ ᱵᱮᱱᱟᱜ ᱠᱟᱱᱟ ᱛᱟᱵᱚᱱ᱾ ᱵᱟᱠ ᱵᱚᱱ ᱟᱨ ᱛᱷᱟᱢᱮᱞ ᱠᱚ ᱵᱮᱱᱟᱣ ᱵᱟᱲᱟ ᱠᱟᱛᱮ ᱱᱚᱰᱮᱱᱟᱜ ᱫᱚᱵᱚᱱ ᱟᱯᱞᱳᱰ ᱠᱟᱱᱟ ᱦᱟᱸᱜ, ᱟᱨ ᱥᱩᱞᱟᱹᱭᱯᱟᱴ ᱨᱮᱭᱟᱜ ᱱᱟᱦᱟᱜ ᱵᱚᱱ ᱟᱯᱞᱳᱰᱟ, ᱥᱩᱞᱟᱹᱭᱯᱟᱴ ᱨᱮᱭᱟᱜ ᱦᱚᱸ᱾ ᱥᱩᱞᱟᱹᱭᱯᱟᱴ ᱨᱮᱭᱟᱜ ᱫᱚ ᱤᱱᱟᱹᱜ ᱠᱷᱟᱥ ᱵᱟᱹᱱᱩᱜᱼᱟ, ᱢᱚᱛᱞᱚᱵ ᱪᱮᱫ ᱵᱚᱞ ᱮᱱᱮᱡ ᱦᱩᱭᱩᱜ ᱠᱟᱱ ᱜᱮᱭᱟ, ᱞᱮᱠᱤᱱ ᱥᱟᱭᱤᱰ ᱫᱷᱟᱨᱮ ᱨᱮ ᱦᱩᱭᱩᱜ ᱠᱟᱱᱟ᱾ ᱟᱨ ᱫᱟᱜ ᱠᱚᱢᱟ ᱚᱱᱠᱟ ᱜᱟᱹᱰᱤ ᱠᱚᱦᱚᱸ ᱠᱚ ᱟᱹᱜᱩᱭᱮᱫ ᱜᱮᱭᱟ ᱟᱹᱜᱩ ᱫᱚ᱾ ᱟᱨ ᱵᱷᱤᱲ ᱠᱚᱫᱚ ᱠᱚ, ᱵᱷᱤᱲ ᱫᱚ ᱟᱞᱚᱢ ᱢᱮᱱᱟ, ᱪᱮᱫ ᱨᱟᱹᱥᱠᱟᱹ ᱠᱚᱛᱮ ᱵᱷᱤᱲ ᱫᱚ ᱤᱱᱟᱹᱜ ᱠᱚᱰᱟ᱾ ᱰᱨᱳᱱ ᱠᱚᱠᱚ ᱩᱰᱟᱹᱣᱮᱜᱼᱟ᱾ ᱟᱨ ᱵᱞᱚᱜᱟᱨ ᱠᱚ ᱥᱮᱴᱮᱨ ᱠᱚᱜᱼᱟ ᱡᱚᱛᱚ, ᱪᱮᱠᱟᱛᱮ ᱪᱮ ᱢᱟᱲᱟᱝ ᱨᱮ ᱡᱚᱛᱚ ᱜᱮ ᱱᱟᱦᱟᱜ ᱟᱯᱞᱳᱰ ᱠᱚ ᱪᱟᱦᱟᱣᱟ ᱢᱟᱲᱟᱝ ᱫᱤᱱ᱾ ᱟᱵᱚ ᱦᱚᱸᱵᱚᱱ ᱟᱯᱞᱳᱰᱟ᱾ ᱡᱚᱦᱟᱨ᱾ ᱦᱟᱯᱮ, ᱦᱟᱯᱮ᱾ ᱟᱨ ᱪᱮᱱᱮᱞ ᱛᱟᱵᱚᱱ ᱞᱟᱹᱴᱩ ᱠᱟᱱᱟ ᱪᱮ, ᱟᱵᱚ ᱦᱚᱸ ᱱᱟᱦᱟᱜ ᱞᱟᱹᱴᱩ ᱞᱟᱹᱴᱩᱣᱟᱜ ᱠᱮᱢᱮᱨᱟ ᱯᱟᱪᱮᱫ ᱵᱚᱱ ᱠᱤᱨᱤᱧᱟ᱾ ᱟᱨ ᱤᱱᱟᱹ ᱵᱮᱲᱟ ᱥᱟᱦᱟᱥ ᱦᱤᱡᱩᱜᱼᱟ, ᱠᱤᱰᱱᱤ ᱠᱚ ᱟᱹᱠᱷᱨᱤᱧ ᱠᱟᱛᱮ ᱨᱮᱦᱚᱸ᱾ ᱵᱩᱡᱷᱟᱹᱣ? ᱟᱨ ᱚᱱᱠᱟᱛᱮ ᱱᱟᱦᱟᱜ ᱪᱟᱞᱟᱣ ᱦᱩᱭᱩᱜᱼᱟ᱾ ᱟᱨ ᱚᱱᱛᱮ ᱵᱚᱱ ᱪᱟᱞᱟᱣ ᱞᱮᱱ ᱜᱮ᱾ ᱡᱚᱛᱚᱣᱟᱜ ᱠᱟᱛᱷᱟ ᱠᱚ ᱢᱮᱱᱮᱜᱼᱟ ᱱᱚᱰᱮ ᱫᱚ, ᱡᱚᱛᱚᱣᱟᱜ ᱜᱮ᱾ ᱡᱚᱛᱚᱣᱟᱜ ᱜᱮ ᱩᱰᱟᱹᱣ ᱯᱮ ᱥᱮ, ᱡᱟᱦᱟᱸ ᱜᱮ ᱩᱰᱟᱹᱣ ᱯᱮ, ᱵᱟ ᱪᱮ᱾ ᱟᱹᱞᱤᱧ ᱦᱚᱸ ᱫᱮᱠᱷᱟ ᱧᱚᱜ ᱠᱟᱹᱞᱤᱧ ᱯᱮ ᱱᱟᱦᱟᱜ, ᱤᱧ ᱦᱚᱸ ᱫᱮᱠᱷᱟ ᱧᱚᱜ ᱠᱟᱹᱧ ᱯᱮ, ᱵᱟᱵᱟ᱾ ᱧᱮᱞᱮᱫ ᱠᱚᱣᱟ ᱯᱮ ᱪᱮ? ᱱᱮᱛᱟᱨ ᱚᱝᱜᱚᱱᱵᱟᱲᱤ ᱪᱮᱫ ᱪᱚ ᱵᱟᱝ, ᱜᱤᱫᱽᱨᱟᱹ ᱠᱚ ᱫᱩᱞᱟᱹᱲ ᱠᱮᱜᱼᱟ᱾ ᱟᱯᱱᱟᱨ ᱵᱮᱲᱟ ᱛᱮᱫᱚ ᱟᱨ ᱪᱟᱭ ᱠᱟᱛᱷᱟ ᱟᱯᱱᱟᱨ ᱥᱟᱶ ᱠᱩᱲᱤ ᱧᱮᱞ ᱠᱚ ᱱᱩᱠᱩ ᱥᱮᱴ ᱥᱟᱨ᱾ ᱚᱠᱟᱨᱮ ᱢᱤᱪᱤᱝ ᱮᱢ ᱧᱮᱞᱮᱜᱼᱟ? ᱚᱠᱟᱨᱮ ᱪᱮᱫ ᱮᱢ ᱧᱮᱞᱮᱜᱼᱟ? ᱪᱮᱫ, ᱱᱚᱰᱮ ᱫᱚ ᱴᱟᱠᱟ ᱡᱟᱵᱟ᱾ ᱴᱟᱠᱟ ᱠᱷᱟᱱ ᱡᱚᱛᱚᱣᱟᱜ ᱵᱚᱞ ᱮᱱᱮᱡ ᱦᱩᱭᱩᱜ ᱠᱟᱱᱟ, ᱵᱚᱞ ᱮᱱᱮᱡ ᱥᱮᱫ ᱱᱟᱦᱟᱜ ᱵᱚᱱ ᱪᱟᱞᱟᱜ ᱠᱟᱱᱟ᱾ ᱵᱚᱞ ᱮᱱᱮᱡ ᱥᱮᱴᱮᱨ ᱛᱮ ᱢᱤᱫᱴᱟᱝ ᱵᱷᱤᱰᱤᱭᱳ ᱟᱯᱞᱳᱰᱚᱜᱼᱟ᱾ ᱵᱚᱞ ᱮᱱᱮᱡ ᱴᱟᱺᱰᱤ, ᱵᱚᱞ ᱮᱱᱮᱡ ᱴᱟᱺᱰᱤ ᱨᱮᱭᱟᱜ ᱯᱟᱨᱥᱚᱱᱟᱞ ᱱᱚᱣᱟ ᱵᱟᱨᱭᱟ ᱯᱮᱭᱟ ᱯᱟᱞᱮᱱ, ᱵᱟᱨᱭᱟ ᱯᱮᱭᱟ ᱯᱟᱞᱮᱱ ᱱᱚᱰᱮᱱᱟᱜ ᱵᱟᱨᱭᱟ ᱯᱮᱭᱟ ᱦᱩᱭ ᱫᱟᱲᱮᱭᱟᱜᱼᱟ, ᱵᱟᱨᱭᱟ ᱯᱮᱭᱟ ᱦᱩᱭ ᱫᱟᱲᱮᱭᱟᱜᱼᱟ, ᱢᱟᱱᱮ ᱯᱩᱱᱭᱟᱹ ᱜᱟᱱ ᱯᱟᱞᱮᱱ ᱵᱷᱤᱰᱤᱭᱳ ᱵᱮᱱᱟᱜᱼᱟ ᱥᱟᱹᱨᱤᱜᱮ᱾ ᱢᱚᱛᱞᱚᱵ ᱠᱚᱵᱷᱚᱨ ᱵᱟᱭ ᱠᱚᱵᱷᱚᱨᱟ, ᱵᱟᱠᱷᱟᱱ ᱢᱟᱱᱮ ᱡᱟᱦᱟᱸ ᱜᱤᱧ ᱫᱮᱠᱷᱟᱣ ᱟᱯᱮ ᱠᱟᱱᱟ ᱡᱚᱛᱚᱧ ᱫᱮᱠᱷᱟᱣ ᱟᱯᱮ ᱠᱟᱱᱟ, ᱯᱟᱨᱴ 1, ᱯᱟᱨᱴ 2, ᱯᱟᱨᱴ 3, MB ᱟᱹᱰᱤ ᱡᱳᱨ ᱱᱟᱦᱟᱜ ᱚᱨᱟ᱾ ᱟᱨ ᱢᱤᱫᱴᱟᱝ ᱤᱧ ᱟᱯᱞᱳᱰ ᱠᱟᱜ ᱛᱮᱦᱮᱧ, ᱟᱨ ᱜᱟᱯᱟ ᱱᱟᱦᱟᱜ ᱯᱮᱭᱟ ᱜᱟᱱ ᱟᱯᱞᱳᱰ ᱦᱩᱭᱩᱜᱼᱟ, ᱪᱮ ᱯᱩᱱᱭᱟᱹ ᱜᱟᱱ ᱟᱯᱞᱳᱰᱟ, ᱯᱮᱭᱟ ᱫᱚ ᱯᱟᱠᱟ ᱟᱯᱞᱳᱰᱟ᱾ ᱪᱤᱠᱟᱹᱛᱮ ᱡᱮ ᱛᱷᱟᱢᱮᱞ ᱠᱚ ᱮᱰᱤᱴ ᱵᱟᱲᱟ ᱠᱟᱛᱮᱫ ᱚᱞ ᱛᱚᱞ ᱢᱮᱱᱟᱜᱼᱟ, ᱚᱱᱟ ᱠᱚ᱾ ᱟᱨ ᱫᱟᱜ ᱠᱚᱫᱚ ᱛᱟᱵᱚᱱ ᱱᱚᱝᱠᱟ ᱫᱟᱜ ᱫᱚ ᱡᱟᱹᱥᱛᱤ ᱵᱟᱠᱚ ᱧᱮᱞᱟ ᱦᱚᱲ ᱠᱚᱫᱚ, ᱞᱮᱠᱤᱱ ᱵᱚᱞ ᱮᱱᱮᱡ ᱞᱮᱠᱟ ᱠᱚᱢᱮᱱᱴᱨᱤ ᱢᱟᱨᱟᱣ ᱯᱟᱲᱟᱜ ᱠᱟᱱᱟ᱾ ᱫᱟᱜ ᱫᱚ ᱡᱟᱹᱥᱛᱤ ᱵᱟᱠᱚ ᱧᱮᱞᱮᱜᱼᱟ, ᱵᱩᱡᱷᱟᱹᱣ? ᱠᱷᱟᱹᱞᱤ ᱦᱚᱲ ᱠᱚ ᱧᱮᱞᱮᱫ ᱠᱚᱣᱟ᱾ ᱦᱟᱹᱱᱤ ᱢᱚᱱᱮ ᱱᱩᱭ ᱨᱮ, ᱱᱩᱭ ᱢᱚᱱᱮ ᱩᱱᱤ ᱨᱮ, ᱚᱱᱠᱟ ᱫᱷᱟᱨᱟ᱾ ᱛᱤᱸᱜᱩ ᱵᱟᱲᱟ ᱟᱠᱟᱱᱟ ᱠᱚ᱾ ᱟᱵᱚ ᱱᱟᱜ ᱢᱤᱫ ᱫᱤᱱ ᱦᱤᱞᱳᱜ ᱯᱟᱪᱮᱫ ᱪᱚ ᱞᱟᱹᱴᱩ ᱠᱮᱢᱨᱟ ᱥᱟᱵ ᱠᱟᱛᱮ ᱵᱚᱱ ᱫᱟᱬᱟᱱᱟ᱾ ᱞᱟᱹᱴᱩ ᱠᱮᱢᱨᱟᱢ ᱥᱟᱵᱟ ᱱᱟ, ᱯᱩᱨᱟᱹ ᱮᱰᱤ ᱠᱚ ᱦᱤᱡᱩᱜᱼᱟ ᱱᱚᱝᱠᱟ᱾ ᱱᱚᱛᱮ ᱦᱟᱭ ᱧᱚᱜ ᱠᱟᱛᱮ ᱦᱮᱞᱳ ᱠᱟᱜ ᱯᱮᱭᱟ, ᱦᱟᱭ ᱦᱮᱞᱳ ᱵᱟᱲᱟᱭ ᱯᱮ᱾ ᱟᱠᱚᱣᱟᱜ ᱵᱤᱡᱤ ᱨᱮᱠᱚ ᱛᱟᱦᱮᱸ ᱠᱟᱱᱟ᱾ ᱱᱚᱰᱮ ᱦᱮᱡ ᱛᱮ ᱟᱹᱰᱤ ᱡᱤᱞᱤᱧ ᱢᱮᱱᱟᱜᱼᱟ᱾ ᱱᱚᱛᱮ ᱫᱚ ᱟᱹᱰᱤ ᱵᱷᱤᱲ ᱜᱮᱭᱟ, ᱯᱟᱞᱮ ᱵᱚᱞ ᱮᱱᱮᱡ ᱱᱟᱦᱟᱜ ᱦᱩᱭᱩᱜ ᱠᱟᱱᱟ ᱛᱟᱵᱚᱱ, ᱟᱨ ᱵᱷᱤᱰᱤᱭᱳ ᱨᱮᱜᱮ ᱛᱟᱦᱮᱸ ᱠᱚᱜ ᱢᱟ, ᱟᱨ ᱪᱮᱫ ᱤᱧ ᱢᱮᱱᱟ᱾ ᱞᱟᱭᱤᱵᱷ ᱦᱚᱸ ᱟᱹᱜᱩ ᱫᱟᱲᱮᱭᱟᱜ ᱜᱤᱭᱟᱹᱧ, ᱟᱫᱚ ᱞᱟᱭᱤᱵᱷ ᱫᱚ ᱵᱟᱹᱧ ᱞᱟᱭᱤᱵᱷ᱾ ᱞᱟᱭᱤᱵᱷ ᱦᱚᱸ ᱟᱹᱜᱩ ᱫᱚ ᱟᱹᱜᱩᱣᱟ, ᱞᱮᱠᱤᱱ ᱞᱟᱭᱤᱵᱷ ᱨᱮᱭᱟᱜ ᱪᱮ ᱚᱱᱟ ᱫᱚ ᱵᱷᱮᱞᱩ ᱵᱟᱹᱱᱩᱜᱼᱟ᱾ ᱵᱷᱮᱞᱩ ᱢᱚᱛᱞᱚᱵ ᱪᱮᱫ ᱞᱮᱠᱟ? ᱥᱟᱵᱥᱠᱨᱟᱭᱵᱟᱨ ᱠᱚ ᱵᱟᱠᱚ ᱤᱭᱟᱹ ᱫᱷᱟᱨᱟ, ᱵᱟᱲᱦᱟᱣ ᱫᱚᱠᱚ ᱵᱟᱲᱦᱟᱜᱼᱟ, ᱥᱟᱵᱥᱠᱨᱟᱭᱤᱵ ᱫᱚᱠᱚ ᱥᱟᱵᱥᱠᱨᱟᱭᱤᱵᱟ᱾ ᱟᱨ ᱞᱟᱭᱤᱵᱷ ᱦᱚᱸ ᱵᱚᱱ ᱞᱟᱭᱤᱵᱷ ᱫᱟᱲᱮᱭᱟᱜ ᱠᱷᱟᱱ ᱪᱚ ᱞᱟᱭᱤᱵᱷ ᱟᱵᱚᱱ᱾ ᱟᱨ ᱱᱩᱭᱟᱜ ᱵᱞᱚᱜᱟᱨ ᱠᱩᱲᱤ ᱠᱷᱟᱹᱞᱤ ᱰᱷᱤᱝᱠᱩᱲ ᱵᱟᱲᱟᱭᱟ᱾ ᱵᱞᱚᱜᱟᱨ ᱠᱩᱲᱤ ᱠᱚ ᱟᱹᱰᱤ ᱢᱟᱱᱮ ᱫᱟᱢ ᱫᱟᱢ ᱦᱚᱲ ᱢᱮᱱᱟᱜ ᱠᱚ ᱛᱟᱵᱚᱱ, ᱵᱟᱢ ᱴᱷᱤᱠᱟᱹ ᱠᱚᱣᱟ, ᱴᱷᱤᱠᱟᱹ ᱵᱟᱢ ᱴᱷᱤᱠᱟᱹ ᱠᱚᱣᱟ᱾ ᱟᱨ ᱢᱟᱨᱠᱮᱴ ᱢᱟ ᱱᱚᱛᱮ ᱨᱮ ᱦᱩᱭᱩᱜ ᱠᱟᱱᱟ ᱛᱟᱵᱚᱱ, ᱫᱚᱠᱟᱱ ᱠᱚᱫᱚ ᱱᱚᱛᱮ ᱨᱮ ᱦᱩᱭᱩᱜ ᱠᱟᱱᱟ᱾ ᱦᱚᱲ ᱠᱚᱠᱚ ᱛᱟᱲᱟᱢ ᱤᱫᱤ ᱟᱠᱟᱫᱼᱟ, ᱞᱮᱠᱤᱱ ᱢᱟᱨᱠᱮᱴ ᱫᱚ ᱟᱹᱰᱤ ᱠᱚᱢ᱾ ᱱᱚᱰᱮ ᱫᱚ ᱰᱟᱹᱨᱤ ᱡᱤᱞ, ᱰᱟᱹᱨᱤ ᱡᱤᱞ ᱧᱟᱢᱚᱜ ᱠᱟᱱᱟ ᱯᱟᱠᱠᱟ, ᱟᱨ ᱚᱱᱠᱟ ᱞᱟᱛᱟᱨ ᱛᱮᱜᱮ ᱱᱟᱦᱟᱜ ᱨᱩᱣᱟᱹᱲ ᱯᱟᱲᱟᱜᱼᱟ ᱫᱷᱤᱱᱟᱹᱝ ᱫᱚ᱾ ᱪᱤᱠᱟᱹᱭᱟ, ᱱᱚᱝᱠᱟ ᱛᱮᱫᱚ ᱤᱱᱟᱹᱜ ᱜᱮ᱾ ᱟᱨ ᱞᱟᱭᱤᱵᱷ ᱵᱚᱱ ᱟᱹᱜᱩᱭ ᱠᱷᱟᱱ ᱚᱱᱟ ᱴᱷᱤᱠ ᱜᱮᱭᱟ, ᱞᱟᱭᱤᱵᱷ ᱫᱟᱲᱮᱭᱟᱜ ᱜᱮᱭᱟ ᱵᱚᱱ᱾ ᱟᱫᱚ ᱮᱴᱟᱜ ᱪᱮᱱᱮᱞ ᱦᱩᱱᱟᱹᱝ ᱞᱟᱭᱤᱵᱷ ᱢᱤᱫᱴᱟᱝ ᱵᱷᱤᱰᱤᱭᱳ᱾ ᱪᱮᱫ ᱪᱤᱠᱟᱹ ᱚᱱᱟ ᱵᱟᱵᱚᱱ ᱵᱟᱰᱟᱭᱟ᱾ ᱵᱚᱞ ᱮᱱᱮᱡ ᱯᱷᱤᱞᱰ ᱚᱸᱰᱮ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱡᱮ ᱱᱚᱝᱠᱟ ᱜᱮ ᱵᱷᱤᱰᱤᱭᱳ ᱠᱚ ᱢᱟ ᱵᱚᱱ ᱟᱹᱜᱩ ᱵᱟᱲᱟᱭᱮᱫᱼᱟ᱾ ᱨᱚᱲ ᱨᱚᱲ ᱠᱚᱛᱮ ᱢᱟᱱᱮ ᱪᱮᱫ ᱠᱚ ᱢᱮᱱᱟ, ᱱᱟᱹᱨᱤᱲ ᱠᱚ ᱨᱚᱦᱚᱲ ᱩᱛᱟᱹᱨ ᱮᱱᱟ, ᱵᱩᱡᱷᱟᱹᱣ᱾ ᱞᱮᱠᱤᱱ ᱨᱚᱲ ᱫᱚ ᱵᱟᱭ ᱵᱷᱟᱜᱟᱜᱼᱟ᱾ ᱪᱮᱠᱟᱛᱮ ᱪᱮᱫ ᱞᱟᱹᱭ ᱦᱚᱸ ᱫᱚᱨᱠᱟᱨ ᱜᱮ ᱢᱮᱱᱟᱜᱼᱟ᱾ ᱱᱚᱝᱠᱟ ᱜᱟᱸᱫᱲᱟ ᱜᱩᱸᱫᱲᱤ ᱧᱮᱞ ᱪᱟᱞᱟᱜ ᱥᱩᱱᱥᱟᱱ, ᱢᱚᱡᱟ ᱵᱟᱹᱱᱩᱜᱼᱟ᱾ ᱟᱨ ᱧᱮᱞᱮᱫ ᱠᱚᱣᱟ ᱯᱮ ᱢᱟᱞᱤᱝᱜᱟ, ᱚᱠᱟ ᱫᱮᱥᱚ ᱠᱷᱚᱱᱟᱜ ᱠᱚ ᱦᱮᱡ ᱟᱠᱟᱱᱟ, ᱩᱵ ᱠᱚ ᱚᱱᱠᱟ ᱠᱚ ᱫᱚᱦᱚ ᱟᱠᱟᱫ ᱠᱚᱣᱟ᱾ ᱟᱞᱚᱢ ᱢᱮᱱᱟᱭᱟ, 12 ᱞᱮᱠᱟᱱ, 12 ᱵᱚᱨᱚᱱ ᱦᱚᱲᱮᱢ ᱧᱟᱢ ᱠᱚᱣᱟ᱾ ᱱᱚᱣᱟ ᱫᱚ ᱱᱟᱦᱟᱜ ᱢᱟᱨᱠᱮᱴ ᱠᱟᱱᱟ, ᱴᱷᱤᱠᱟᱹ ᱠᱟᱜ ᱯᱮ᱾ ᱢᱟᱨᱠᱮᱴ ᱫᱚ ᱡᱤᱞ, ᱰᱟᱹᱝᱨᱤ ᱡᱤᱞ ᱡᱚᱛᱚᱣᱟᱜ ᱧᱟᱢᱚᱜ ᱠᱟᱱᱟ᱾ ᱟᱨ ᱢᱮᱫ ᱠᱚᱛᱮ ᱧᱟᱨᱟ ᱟᱹᱜᱩᱱᱟ ᱥᱟᱹᱨᱤᱜᱮ, ᱛᱟᱲᱟᱢ ᱵᱟᱲᱟ ᱛᱮᱜᱮ ᱟᱹᱰᱤ ᱡᱤᱞᱤᱧ᱾ ᱵᱚᱞ ᱮᱱᱮᱡ ᱠᱚ ᱦᱩᱭᱩᱜ ᱠᱟᱱᱟ᱾ ᱨᱚᱲ ᱜᱮ ᱵᱟᱭ ᱚᱰᱚᱠᱚᱜ ᱠᱟᱱᱟ ᱚᱱᱠᱟ ᱫᱷᱟᱨᱟ᱾ ᱨᱟᱭᱰᱟᱨ ᱠᱚᱠᱚ ᱫᱟᱬᱟᱱ ᱠᱟᱱᱟ, ᱢᱟᱭᱟ᱾ ᱱᱚᱛᱮ ᱦᱚᱸ ᱜᱟᱰᱟ, ᱢᱟᱱᱮ ᱢᱤᱫᱴᱟᱝ ᱟᱹᱛᱩ ᱵᱩᱨᱩ, ᱢᱤᱫᱴᱟᱝ ᱚᱱᱮ ᱞᱟᱹᱭ ᱠᱮᱫᱟ ᱵᱩᱨᱩ ᱥᱮᱴᱮᱨ ᱨᱮᱭᱟᱜ ᱢᱮᱱᱟᱜᱼᱟ, ᱵᱩᱨᱩ ᱥᱮᱴᱮᱨ ᱦᱩᱭᱮᱱ ᱜᱮ᱾ ᱯᱨᱚᱛᱟᱯ ᱥᱤᱝᱦᱚ, ᱡᱟᱦᱟᱸ ᱨᱮᱢ ᱛᱟᱦᱮᱱᱟ ᱱᱤᱛᱚᱜ ᱥᱴᱮᱡ ᱛᱮ ᱦᱤᱡᱩᱜ ᱢᱮ᱾ ᱱᱚᱰᱮ ᱱᱤᱛᱚᱜ ᱡᱟ ᱦᱤᱡᱩᱜ ᱢᱮ᱾ ᱱᱚᱰᱮ ᱫᱚ ᱯᱷᱟᱭᱱᱮᱞ ᱮᱱᱮᱡ ᱱᱟᱦᱟᱜ ᱪᱟᱹᱞᱩᱜᱼᱟ᱾ ᱛᱤᱱᱨᱮ ᱮᱱᱮᱡ ᱦᱩᱭᱩᱜᱼᱟ? ᱵᱟᱵᱟ, ᱵᱷᱤᱲ ᱜᱮ, ᱵᱷᱤᱲ ᱜᱮ᱾ ᱮᱨᱟᱭ ᱱᱟᱢ ᱵᱟᱲᱟᱭ ᱠᱟᱱᱟ, ᱢᱟᱱᱮ ᱠᱩᱲᱤ ᱱᱟᱢ, ᱮᱴᱟᱜ ᱵᱟᱹᱦᱩ, ᱟᱡ ᱵᱟᱹᱦᱩᱭ ᱧᱟᱢ ᱵᱟᱲᱟᱭ ᱠᱟᱱᱟ᱾